ᱜᱮ ᱥᱟᱵ ᱠᱟᱛᱮ᱾ ᱟᱪᱪᱷᱟ, ᱡᱟᱶᱟᱭ ᱧᱚᱜ᱾ ᱴᱷᱤᱠ ᱜᱮᱭᱟ, ᱴᱷᱤᱠ ᱜᱮᱭᱟ᱾ ᱱᱚᱣᱟ ᱫᱚ ᱮᱠᱪᱩᱭᱮᱞᱤ ᱪᱮᱫ ᱠᱚ ᱢᱮᱱᱟ? ᱡᱟᱸᱜᱟ ᱫᱟᱜ ᱛᱮ, ᱦᱳᱭ᱾ ᱪᱤᱠᱟᱹᱭᱟᱠᱚ, ᱮᱢᱟ ᱠᱚᱣᱟ ᱠᱚ᱾ ନାଇଁ, ନାଇଁ, ଏଇଟା ସବୁ ଥୋଇ ଖାଲି। ᱦᱮᱞᱳ, ᱡᱚᱦᱟᱨ ᱜᱮ ᱥᱟᱱᱟᱢ ᱠᱚ᱾ ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱚᱜᱼᱚᱭ ᱛᱟᱨᱟ ᱟᱞᱮ ᱛᱮᱦᱮᱧ ᱦᱚᱞᱟ ᱦᱮᱡ ᱥᱮᱴᱮᱨ ᱱᱟᱞᱮ᱾ ᱟᱞᱮ ᱫᱚᱞᱮ ᱦᱮᱡ ᱥᱮᱴᱮᱨ ᱮᱱᱟ 12ᱴᱟ, 12:30ᱴᱟ ᱞᱮᱠᱟ, ᱪᱮ 1 ᱵᱟᱡᱟᱣᱮᱱ ᱜᱮᱭᱟ᱾ ᱟᱨ ᱱᱩᱠᱩ ᱫᱚ ᱛᱟᱞᱮ ᱛᱟᱭᱚᱢ ᱛᱮᱠᱚ ᱦᱮᱡ ᱟᱠᱟᱱᱟ᱾ ᱛᱤᱱᱟᱹᱜ ᱵᱟᱡᱟᱣᱮᱱᱟ? ᱱᱩᱠᱩ ᱫᱚ 4ᱴᱟ ᱜᱟᱱ ᱵᱟᱡᱟᱣᱮᱱᱟ ᱯᱟᱞᱮ, ᱦᱮᱸ ᱪᱮ? ᱦᱤᱡᱩᱜ ᱦᱤᱡᱩᱜ ᱛᱮ 4ᱴᱟ ᱵᱟᱡᱟᱣᱮᱱᱟ᱾ ᱮᱠᱪᱩᱭᱮᱞᱤ ᱩᱱᱟᱹᱜ ᱞᱮᱴ ᱠᱮᱜᱼᱟ ᱥᱮ ᱠᱚ ᱚᱸᱰᱮ, ᱮᱱᱠᱷᱟᱱ ᱫᱚ ᱟᱞᱮ ᱫᱚᱞᱮ ᱢᱟᱲᱟᱝ ᱦᱟᱛᱟᱲᱮᱱᱟ, ᱵᱤᱴᱤ ᱛᱟᱦᱮᱸ ᱨᱟᱜᱮᱜᱼᱟ᱾ ᱥᱳ ᱟᱞᱮ ᱫᱚ ᱢᱟᱲᱟᱝ ᱦᱟᱛᱟᱲ ᱮᱱᱟᱞᱮ, ᱟᱨ ᱱᱩᱠᱩ ᱫᱚ ᱛᱟᱭᱚᱢ ᱛᱮᱠᱚ ᱦᱮᱡ ᱮᱱᱟ, ᱡᱚᱛᱚ ᱦᱚᱲ ᱢᱮᱥᱟ ᱠᱟᱛᱮᱫ ᱟᱨᱦᱚᱸ ᱡᱟᱦᱟᱸ ᱛᱟᱦᱮᱸ ᱠᱟᱱᱟ ᱠᱚ᱾ ᱟᱨ ᱟᱞᱮ ᱫᱚᱞᱮ ᱢᱟᱲᱟᱝ ᱦᱟᱛᱟᱲ ᱞᱮᱱᱟ ᱛᱟᱦᱮᱸ ᱫᱚ᱾ ᱟᱨ ᱛᱮᱦᱮᱧ ᱱᱚᱰᱮ ᱠᱚ ᱰᱮᱨᱟ ᱟᱠᱟᱫ ᱞᱮᱭᱟ, ᱜᱤᱛᱤᱡ ᱵᱟᱲᱟ ᱟᱠᱟᱱᱟ ᱠᱚ ᱱᱚᱰᱮ ᱫᱚ᱾ ᱟᱨ ᱦᱚᱞᱟ ᱫᱚ ᱟᱞᱮ ᱫᱚ ᱱᱚᱰᱮ ᱫᱚ ᱵᱟᱞᱮ ᱦᱮᱡ ᱞᱮᱱᱟ, ᱟᱞᱮ ᱨᱟᱭᱨᱚᱝᱯᱩᱨ ᱨᱮᱜᱮ ᱞᱮ ᱛᱟᱦᱮᱸᱭᱮᱱᱟ᱾ ᱟᱨ ᱚᱸᱰᱮ ᱠᱷᱚᱱᱟᱜ ᱛᱮᱦᱮᱧ ᱥᱮᱛᱟᱜ ᱨᱮᱞᱮ ᱦᱮᱡ ᱮᱱᱟ᱾ ᱱᱤᱛᱚᱝ 10ᱴᱟ ᱞᱮᱠᱟ ᱞᱮ ᱥᱮᱴᱮᱨ ᱮᱱᱟ ᱱᱚᱰᱮ᱾ ᱟᱨ ᱱᱤᱛᱚᱜ ᱦᱟᱸᱜ ᱱᱚᱰᱮ, ᱱᱤᱛᱚᱜ ᱦᱟᱸᱜ ᱫᱟᱨᱟᱢ ᱫᱟᱜ ᱦᱩᱭᱩᱜᱼᱟ ᱱᱟᱦᱟᱜ, ᱱᱚᱰᱮ ᱠᱚ ᱫᱟᱨᱟᱢ ᱠᱚᱣᱟ ᱱᱟᱦᱟᱜ ᱠᱚ᱾ ᱛᱚ ᱚᱱᱟᱜᱮ ᱱᱟᱦᱟᱜ ᱛᱚᱵᱮᱧ ᱫᱮᱠᱷᱟᱣ ᱟᱯᱮᱭᱟ ᱪᱮᱫ ᱞᱮᱠᱟ ᱠᱚ ᱠᱚᱨᱟᱣᱮᱫᱼᱟ᱾ 10ᱴᱟ᱾ ᱟᱨ ᱱᱚᱰᱮ ᱛᱟᱦᱮᱸ ᱰᱮᱨᱟ ᱦᱩᱭ ᱞᱮᱱᱟ ᱛᱟᱦᱮᱸ ᱫᱚ, ᱚᱱᱟ ᱫᱚ ᱜᱤᱛᱤᱡ ᱵᱟᱲᱟ ᱦᱩᱭ ᱞᱮᱱᱟ ᱱᱚᱣᱟ ᱠᱚᱨᱮ᱾ ᱪᱚᱞᱚ, ᱮᱵᱮ ᱡᱤᱵᱟ ᱫᱟᱠᱟ ᱡᱚᱢ ᱫᱚ ᱵᱟᱝ, ᱛᱟᱵᱮᱱ ᱠᱚ᱾ ଆସ, ତାକୁ ଧର। ᱚᱱᱠᱟ ᱜᱮ ᱨᱟᱭᱵᱟᱨ ᱦᱚᱲ ᱞᱚᱜᱚᱱ, ᱞᱚᱜᱚᱱ, ᱞᱚᱜᱚᱱ᱾ ହଁ, ତମେ ଧର, ମୁଁ ତୁମକୁ ଧରିବି। ଆସ। ᱪᱚᱯᱯᱚᱞ ᱞᱟᱜᱟᱣ ᱥᱮ᱾ ᱡᱚᱛᱚ ᱫᱚ ᱟᱞᱚᱢ ᱤᱫᱤᱭᱟ ᱪᱮ? ᱦᱮᱸ? ᱵᱟᱝ, ᱤᱫᱤ ᱠᱟᱜᱼᱟ ᱵᱚ᱾ ᱤᱫᱤᱭᱟ ᱵᱚ ᱚᱸᱰᱮ, ᱤᱫᱤ ᱠᱟᱜᱼᱟ ᱵᱚ ᱚᱸᱰᱮ᱾ ᱮᱢᱟᱜ ᱛᱟᱢ᱾ ᱤᱧ ᱫᱚ ᱵᱟᱹᱧ ᱟᱹᱜᱩ ᱟᱠᱟᱫᱼᱟ, ᱱᱚᱰᱮ ᱫᱚ ᱥᱩᱨ ᱜᱮᱭᱟ᱾ ᱚᱱᱟ ᱫᱚ ᱦᱚᱨᱚᱜ ᱠᱟᱜ ᱯᱮ ᱥᱮ, ᱟᱫᱚ ᱚᱠᱟ ᱨᱮ ᱞᱮ ᱥᱟᱵᱟ? ᱪᱮᱫ ᱵᱟᱹᱜᱤᱭᱟ? ᱦᱮᱸ? ᱟᱢᱟᱜ ᱟᱯᱮ ᱜᱮ, ᱚᱱᱟ ᱫᱚ ᱪᱚᱯᱚᱞ ᱫᱚ᱾ ᱦᱳᱭ, ᱱᱚᱰᱮ ᱯᱮ ᱵᱟᱹᱜᱤᱭᱟᱜ ᱠᱷᱟᱱ ᱥᱟᱸᱜᱮ ᱦᱚᱲ ᱨᱮ ᱤᱭᱟᱹᱜᱼᱟ ᱥᱮ᱾ ᱦᱳᱭ, ᱚᱱᱟ ᱫᱚ ᱡᱚᱢ ᱦᱩᱭ ᱠᱟᱛᱮ ᱢᱟ ᱟᱨ ᱫᱚ ᱦᱟᱸᱜ ᱪᱚᱯᱚᱞ ᱦᱚᱨᱚᱜ᱾ ᱪᱟᱛᱚᱢ, ᱪᱟᱛᱚᱢ ᱛᱟᱯᱮ᱾ ᱫᱩᱥᱮ ᱟᱹᱜᱩᱭ ᱢᱮ ᱛᱟᱵᱚ᱾ ᱪᱟᱛᱚᱢ ᱟᱹᱜᱩᱭ ᱢᱮ᱾ ᱦᱟᱱᱮ ᱱᱟᱜᱼᱟᱭ ᱛᱟᱨᱟ ᱱᱟᱜᱼᱟᱭ᱾ ᱱᱚᱰᱮ ᱥᱤᱛᱩᱝ ᱠᱟᱱᱟ᱾ ᱟᱨ ᱢᱤᱫᱴᱮᱱ ᱥᱟᱨᱮ ᱟᱨ ᱢᱤᱫᱴᱟᱝ ᱱᱟ? ᱟᱨ ᱢᱤᱫᱴᱮᱱ ᱟᱥᱩᱪᱷᱤ᱾ ᱦᱚᱸ, ᱴᱷᱤᱠ ᱟᱪᱷᱮ, ᱮᱴᱟ ଦୁଇ ଜଣ ସେମାନେ ହେଇଯାଆନ୍ତୁ ନା, ହେଇଯିବ। ᱩᱢᱩᱞ ᱦᱟᱹᱠᱤᱱ ᱢᱮ ᱱᱚᱰᱮ᱾ ᱱᱤᱛᱚᱜ ᱛᱤᱸᱜᱩ ᱴᱷᱤᱠ ᱠᱚᱜᱼᱟ ᱞᱮ᱾ ᱫᱩᱲᱩᱵ ᱵᱤᱱ ᱱᱚᱰᱮ, ᱚᱠᱟ ᱞᱮᱠᱟ? ମୁଁ ଏଠି ସିଆଡ଼େ ତମେ ବସ। ମୁଁ ଏଠି ବସ। ᱮ ᱵᱟᱵᱟ ᱨᱮ᱾ ᱱᱚᱰᱮ ᱠᱷᱟᱱ ᱫᱚ ᱵᱟᱱᱟ ᱦᱚᱲ ᱠᱤᱱ ᱜᱮᱭᱟ ᱦᱩᱱᱟᱹᱝ᱾ ᱱᱚᱰᱮ ᱥᱤᱛᱩᱝ ᱨᱮ᱾ ᱱᱚᱜᱼᱚᱭ ᱱᱚᱣᱟ, ᱱᱚᱣᱟ, ᱱᱚᱣᱟ᱾ ᱮᱨ ᱢᱟᱲᱟᱝ ᱠᱤᱱ ᱢᱮ᱾ ᱦᱮᱸ? ᱦᱳᱭ, ᱮᱨ ᱢᱟᱲᱟᱝ ᱧᱚᱜ ᱠᱤᱱ ᱢᱮ ᱟᱨ ᱱᱚᱣᱟ ᱱᱟᱦᱟᱜ ᱱᱚᱝᱠᱟ ᱡᱟᱝ ᱠᱚ ᱡᱚᱦᱟᱨ ᱵᱷᱤᱛᱤᱨ ᱛᱮ ᱵᱟᱪᱷᱟᱣ᱾ ᱪᱩᱢᱟᱹᱲᱟ ᱧᱚᱜ ᱠᱤᱱ ᱢᱮ, ᱢᱟᱢᱤ᱾ ᱥᱟᱥᱟᱝ ᱤᱭᱟᱹ ᱠᱤᱱ ᱢᱮ᱾ ᱡᱚᱦᱟᱨ᱾ ᱦᱟᱱᱟ ᱵᱟᱱᱟ ᱞᱩᱛᱩᱨ᱾ ᱯᱮ ᱫᱷᱟᱣ ᱤᱭᱟᱹᱭ ᱢᱮ᱾ ᱡᱚᱦᱟᱨ ᱡᱚᱴ ᱠᱤᱱ ᱢᱮᱥᱮ᱾ ᱡᱚᱡᱚᱢ ᱯᱟᱦᱴᱟ ᱢᱟᱲᱟᱝ᱾ ᱯᱮ ᱫᱷᱟᱣ᱾ ᱚᱱᱟ ᱯᱟᱦᱴᱟᱢ ᱤᱭᱟᱹ ᱠᱟᱫᱟ, ᱱᱩᱭ ᱢᱟᱲᱟᱝ ᱤᱭᱟᱹ ᱯᱩᱨᱟᱹ ᱦᱩᱭ ᱮᱱᱟ, ᱟᱨ ᱱᱚᱣᱟ ᱯᱟᱦᱴᱟ᱾ ᱟᱨ ᱢᱤᱫ ᱫᱷᱟᱣ, ᱦᱩᱭ ᱞᱮᱱᱟ᱾ ᱦᱟᱹᱱᱤ᱾ ᱦᱟᱹᱱᱤ, ᱦᱟᱹᱱᱤ᱾ ᱡᱚᱡᱚᱢ ᱯᱟᱦᱴᱟ ᱢᱟᱲᱟᱝ᱾ ᱟᱢ ᱤᱭᱟᱹ ᱨᱩᱣᱟᱹᱲ ᱢᱮ᱾ ᱡᱚᱡᱚᱢ ᱯᱟᱦᱴᱟ ᱢᱟ, ᱡᱚᱡᱚᱢ ᱯᱟᱦᱴᱟ᱾ ᱟᱨ ᱚᱱᱟ ᱤᱭᱟᱹ ᱥᱮᱠᱟᱣ ᱠᱤᱱ ᱢᱮ᱾ ᱟᱡ ᱮᱢᱟᱭ ᱢᱮ᱾ ᱟᱡ ᱟᱢ ᱠᱤᱱ ᱤᱭᱟᱹ ᱨᱩᱣᱟᱹᱲ ᱢᱮ᱾ ᱟᱡ ᱢᱤᱫ ᱫᱚ ᱵᱟᱹᱦᱩ ᱨᱩᱣᱟᱹᱲ᱾ ᱰᱷᱟᱹᱭ ᱢᱟᱲᱟᱝ, ᱰᱷᱟᱹᱭ ᱢᱟᱲᱟᱝ᱾ ᱠᱚᱨᱟᱣ ᱠᱮᱫ ᱢᱮ᱾ ᱡᱚᱡᱚᱢ ᱯᱟ᱾ ᱪᱷᱚᱴ ᱯᱚᱴ ᱫᱷᱟᱨᱟ ᱠᱚᱨᱟᱣ ᱯᱮ ᱥᱮ, ᱟᱯᱮ ᱦᱚᱸ ᱟᱹᱰᱤ ᱚᱱᱟ ᱤᱭᱟᱹ ᱞᱮᱠᱟ ᱫᱚ, ᱚᱱᱟ ᱵᱤᱯᱤ ᱞᱟᱜᱟᱭ ᱱᱟ ᱨᱟᱭᱵᱟᱨ ᱫᱚ᱾ ᱞᱮᱠᱟ ᱫᱚ ᱚᱱᱟ ᱤᱭᱟᱹ ᱞᱮᱠᱟ ᱠᱚᱨᱟᱣ ᱯᱮ ᱥᱮ, ᱪᱷᱚᱴ ᱯᱚᱴ ᱫᱷᱟᱨᱟ᱾ ᱟᱯᱮ ᱥᱮᱱ ᱫᱚ ᱱᱚᱝᱠᱟ ᱜᱟᱱᱚᱜᱼᱟ, ᱟᱞᱮ ᱥᱮᱱ ᱫᱚ ᱱᱚᱝᱠᱟ ᱜᱮ ᱜᱟᱱᱚᱜᱼᱟ᱾ ᱟᱨ ᱚᱱᱟ ᱯᱤᱴᱷᱟᱹ ᱛᱮ ᱤᱭᱟᱹ ᱠᱤᱱ ᱢᱮ ᱞᱩᱛᱩᱨ᱾ ᱦᱳᱭ, ᱦᱳᱭ᱾ ᱚᱱᱟ ᱯᱟᱛᱲᱟ ᱛᱟᱢ, ᱦᱳᱭ᱾ ᱦᱟᱱᱛᱮ ᱚᱱᱟ ᱫᱚ ᱪᱟᱯᱟᱫ ᱢᱮ᱾ ᱫᱟᱹᱨᱩ ᱠᱚ ᱢᱟᱨᱟ ᱠᱩᱲᱤ ᱛᱟᱠᱚ ᱠᱚ᱾ आओ, इसके लिए। नहीं, नहीं भाई। ᱦᱚᱸ, ᱢᱤᱫ ᱫᱷᱟᱣ, ᱢᱤᱫ ᱫᱷᱟᱣ᱾ ᱟᱢ ᱠᱤᱨᱤᱧ᱾ ᱱᱚᱣᱟ ᱦᱟᱱᱛᱮ ᱪᱟᱯᱟᱫ ᱠᱟᱜ ᱢᱮ᱾ ᱤᱭᱟᱹ, ᱤᱭᱟᱹ᱾ ᱯᱮ ᱫᱷᱟᱣ᱾ ᱦᱳᱭ, ᱡᱚᱦᱟᱨ ᱟᱠᱟᱱᱟ᱾ ᱯᱟᱛᱲᱟ ᱫᱚᱧ ᱥᱟᱵᱟ᱾ ᱦᱳᱭ, ᱚᱱᱟ ᱫᱚ ᱯᱟᱛᱲᱟ ᱫᱚ ᱥᱟᱵ᱾ ᱵᱟᱹᱴᱤ ᱫᱟᱜ ᱫᱚ ᱦᱩᱱᱟᱹᱝ ᱦᱟᱱᱟ ᱟᱨᱮᱡᱟ᱾ ᱚᱱᱟ ᱫᱚ ᱟᱨᱮᱡ ᱜᱮ ᱦᱩᱱᱟᱹᱝ᱾ ᱚᱱᱟ ᱯᱟᱛᱲᱟ ᱫᱚ ᱥᱟᱵᱟ ᱪᱮ? ᱛᱷᱟᱹᱨᱤ ᱫᱚ ᱢᱮᱱᱟᱜᱼᱟ, ᱛᱷᱟᱹᱨᱤ ᱫᱚ ᱢᱮᱱᱟᱜᱼᱟ᱾ ᱵᱟᱝ, ᱦᱟᱹᱠᱩ ᱠᱚ ᱟᱨᱮᱡ ᱢᱟᱲᱟᱝ, ᱟᱹᱨᱩᱵ ᱢᱟᱲᱟᱝ ᱞᱮᱠᱤᱱ ᱜᱮ᱾ ᱛᱟᱭᱚᱢ ᱛᱮ᱾ ᱚᱠᱚᱭ ᱟᱨᱮᱡᱟ? ᱦᱟᱯᱮ, ᱦᱟᱯᱮ, ᱱᱟᱜ ᱟᱨᱮᱡᱟ᱾ ᱟᱞᱚᱢ ᱟᱨᱮᱡ ᱦᱟᱛᱟᱲᱟ᱾ ᱟᱭᱳ ᱫᱚ ᱛᱚ ᱡᱟᱱᱟᱢ ᱟᱭᱳ ᱫᱚ, ᱱᱚᱜᱼᱚᱭ ᱫᱚ, ᱱᱚᱜᱼᱚᱭ ᱟᱭᱳ, ᱟᱭᱳ ᱢᱟ᱾ ᱱᱚᱰᱮ ᱜᱮ ᱟᱹᱨᱩᱵ ᱠᱤᱱᱟ, ᱱᱚᱰᱮ ᱜᱮ᱾ ᱚᱱᱟ ᱛᱷᱟᱹᱨᱤ ᱨᱮ ᱟᱹᱨᱩᱵ ᱠᱤᱱᱟ᱾ ᱛᱷᱟᱹᱨᱤ ᱠᱚ ᱫᱟᱜ ᱠᱚᱫᱚ ᱵᱟᱹᱱᱩᱜᱼᱟ᱾ ᱢᱟ, ᱚᱸᱰᱮ ᱤᱭᱟᱹᱭ ᱯᱮ, ᱫᱚᱦᱚᱭ ᱯᱮ᱾ ᱮᱴᱟᱜ ᱵᱟᱹᱴᱤ, ᱮᱴᱟᱜ ᱵᱟᱹᱴᱤ, ᱱᱚᱣᱟ ᱫᱚ ᱮᱨ᱾ ᱟᱯᱮ ᱯᱮ ᱟᱹᱨᱩᱵ ᱞᱟᱹᱜᱤᱫ ᱚᱱᱟ ᱵᱟᱹᱴᱤ ᱫᱚ ᱵᱟᱯᱮ ᱟᱹᱜᱩ ᱟᱠᱟᱫᱼᱟ ᱟᱫᱚ? ᱫᱟᱜ ᱦᱳᱭ ᱛᱚ᱾ ᱮᱢᱚᱜ ᱯᱮ ᱚᱱᱟ ᱠᱷᱟᱹᱞᱤ᱾ ᱟᱹᱜᱩ ᱟᱠᱟᱫᱼᱟ ᱠᱚ ᱟᱫᱚ᱾ ᱟᱫᱚ ᱚᱱᱟ ᱛᱮᱫᱚ ᱱᱟᱦᱟᱜ, ᱟᱫᱚ ᱱᱟᱦᱟᱜ ᱚᱱᱟ ᱤᱭᱟᱹ ᱞᱮᱱ ᱠᱷᱟᱱ ᱫᱚ ᱱᱟᱦᱟᱜ ᱚᱱᱟ ᱟᱹᱨᱩᱵ ᱠᱟᱛᱮ ᱱᱟᱦᱟᱜ ᱚᱱᱟ ᱫᱚ ᱩᱱᱠᱩ ᱠᱚ ᱛᱟᱭᱚᱢ ᱛᱮᱠᱚ ᱟᱹᱨᱩᱵ ᱠᱤᱱᱟ᱾ ᱦᱳᱭ᱾ ᱥᱩᱱᱩᱢ᱾ ᱚᱠᱟᱭᱱᱟ ᱫᱟᱹᱭ ᱫᱚ ᱵᱟᱞᱟ ᱠᱩᱲᱤ ᱛᱟᱠᱚ ᱫᱚ ᱵᱟᱭ ᱟᱹᱨᱩᱵ ᱠᱚᱣᱟ᱾ ᱦᱟᱱᱟ᱾ ᱦᱮᱸ, ᱵᱟᱹᱴᱤ ᱫᱟᱜ᱾ ᱚᱱᱟ ᱥᱟᱥᱟᱝ ᱫᱟᱜ᱾ ᱦᱳᱭ᱾ ᱚᱱᱟ ᱫᱟᱠᱟ ᱚᱲᱟᱜ ᱴᱷᱮᱱ ᱜᱮ᱾ ᱦᱳᱭ᱾ ᱫᱟᱠᱟ ᱚᱲᱟᱜ ᱨᱮ ᱵᱚᱱ ᱡᱚᱢ ᱠᱤᱱᱟ᱾ ᱦᱩᱭᱱᱟ, ᱡᱚᱦᱟᱨ᱾ ᱡᱚᱦᱟᱨ ᱠᱤᱱ ᱢᱮ᱾ ᱦᱩᱭᱱᱟ, ᱦᱩᱭᱱᱟ᱾ ᱡᱚᱦᱟᱨ ᱠᱤᱱ ᱢᱮ᱾ ᱵᱮᱞᱟ ᱱᱚᱛᱮ ᱥᱟᱦᱟ ᱞᱮᱱᱟ᱾ ᱦᱩᱭᱮᱱ ᱠᱷᱟᱱ ᱫᱚ ᱫᱮᱞᱟ ᱵᱚᱱ ᱵᱚᱞᱚᱜᱼᱟ᱾ ᱠᱟᱹᱢᱤ ᱦᱩᱭᱮᱱ ᱠᱷᱟᱱ ᱫᱚ ᱪᱮᱫ? ᱵᱚᱞᱚ ᱨᱮᱭᱟᱜ ᱠᱟᱛᱷᱟ ᱠᱟᱱᱟ᱾ ᱫᱟᱜ ᱠᱟᱹᱴᱤᱡ ᱚᱸᱰᱮ ᱫᱩᱞ ᱢᱮ᱾ ᱦᱮᱸ? ᱫᱟᱬᱟ ᱵᱟᱢ ᱫᱟᱬᱟ ᱫᱟ᱾ ᱟᱨ ᱛᱤᱱᱟᱹᱜ ᱚᱱᱟ ᱮᱱᱟᱝ ᱠᱷᱚᱱᱤᱧ ᱢᱮᱱ ᱠᱮᱭᱟ ᱯᱟᱨᱟ, ᱟᱹᱰᱤ ᱦᱚᱲ ᱫᱚ ᱟᱞᱚᱢ ᱧᱮᱞᱮᱭᱟ ᱱᱟᱜ᱾ ᱟᱹᱰᱤ ᱡᱳᱨ ᱱᱟᱦᱟᱜ ᱤᱧ ᱜᱮ ᱱᱟᱜ ᱟᱨᱚ ᱯᱮ᱾ ᱮᱱᱟᱝ ᱠᱷᱚᱱᱤᱧ ᱢᱮᱱᱮᱫ ᱩᱥᱟᱹᱨᱟᱢ, ᱩᱥᱟᱹᱨᱟᱢ ᱱᱟᱜ᱾ ᱟᱫᱚ ᱟᱯᱮ ᱟᱹᱰᱤ ᱦᱚᱲ ᱠᱚᱨᱮ ᱠᱷᱚᱱ ᱟᱹᱰᱤ ᱜᱷᱟᱹᱲᱤ ᱠᱚᱜᱼᱟ᱾ ᱟᱹᱰᱤ ᱦᱚᱲ ᱟᱹᱰᱤ ᱜᱷᱟᱹᱲᱤ ᱠᱚᱜᱼᱟ᱾ ᱮᱱᱟᱝ ᱠᱷᱚᱱᱤᱧ ᱢᱮᱱᱮᱫᱼᱟ, ᱟᱯᱮ ᱡᱚᱛᱚ ᱦᱚᱲᱟᱜ ᱦᱩᱭᱱᱟ᱾ ᱦᱮᱸ᱾ ᱟᱨᱮ ᱵᱟᱵᱟ, ᱩᱱᱟᱹᱜ ᱜᱷᱟᱹᱲᱤᱡ ᱫᱚ ᱟᱞᱚᱯᱮ ᱞᱮᱴᱟ, ᱪᱚᱞᱚ᱾ ᱟᱫᱚ ᱦᱟᱨᱠᱮᱛ ᱥᱟᱥᱮᱛ ᱨᱮ ᱢᱮᱱᱟᱜ ᱞᱮᱭᱟ, ᱟᱫᱚ ᱡᱚᱢ ᱱᱤᱛᱚᱜ ᱞᱮ ᱡᱚᱢᱟ᱾ ᱫᱟ, ᱫᱟ, ᱚᱵᱚᱥᱛᱟ ᱟᱠᱟᱱᱟ᱾ ᱵᱚᱦᱩᱛ ᱠᱤᱱ ᱟᱹᱨᱩᱵ ᱛᱚᱨᱟ ᱠᱤᱱ ᱢᱤᱫ ᱦᱚᱲ ᱡᱚᱦᱟᱨ᱾ ᱦᱟᱨᱠᱮᱛ ᱥᱟᱥᱮᱛ ᱱᱚᱰᱮ ᱵᱮᱲᱟ, ᱢᱟᱱᱮ, ᱦᱮᱸ? ᱩᱱᱠᱤᱱ 12 ᱵᱟᱡᱟᱣ ᱟᱹᱨᱩᱵ ᱛᱚᱨᱟ ᱠᱤᱱ᱾ ᱦᱳᱭ, ᱟᱹᱨᱩᱵ ᱠᱤᱱᱟ᱾ ᱦᱳᱭ᱾ ᱟᱹᱰᱤ ᱜᱟᱱ ᱫᱚ ᱟᱞᱚᱯᱮ ᱤᱭᱟᱹᱭᱟ ᱥᱮ᱾ ᱢᱮᱱᱟ ᱠᱟᱹᱢᱤᱭᱟᱭ ᱛᱚᱵᱮ ᱛᱚ ᱚᱱᱟ ᱨᱟᱢ ᱨᱮ᱾ ᱵᱟᱭ ᱠᱟᱹᱢᱤ ᱠᱟᱱ ᱠᱷᱟᱱ ᱠᱟᱹᱢᱤ ᱫᱚ ᱵᱟᱭ ᱠᱟᱹᱢᱤ᱾ ᱟᱨᱮ, ᱠᱟᱴᱠᱚᱢ, ᱠᱟᱴᱠᱚᱢ ᱵᱤᱫᱟᱹ ᱠᱟᱭ ᱢᱮ, ᱠᱟᱴᱠᱚᱢ ᱵᱤᱫᱟᱹ ᱠᱟᱭ ᱢᱮ᱾ ᱠᱟᱴᱠᱚᱢ ᱵᱤᱫᱟᱹ ᱠᱟᱭ ᱢᱮ᱾ ᱵᱤᱫᱟᱹ ᱩᱛᱟᱹᱨ ᱠᱟᱭ ᱢᱮ, ᱠᱟᱴᱠᱚᱢ ᱵᱤᱫᱟᱹ ᱠᱟᱭ ᱢᱮ᱾ ᱥᱟᱵ ᱩᱛᱟᱹᱨᱟᱭ ᱢᱮ, ᱵᱟᱱᱟᱨ ᱛᱮ ᱥᱟᱵ ᱨᱟᱠᱟᱵ ᱠᱟᱛᱮ ᱮᱢᱟᱭ ᱢᱮᱥᱮ᱾ ᱵᱟᱱᱟᱨ ᱞᱮᱴ, ᱚᱱᱟ ᱯᱷᱟᱴᱟᱯᱷᱟᱴ ᱮᱢ ᱫᱮ᱾ ᱫᱤᱭᱳ, ᱫᱤᱭᱳ᱾ ᱫᱤᱭᱳ ᱨᱮ᱾ ᱮ ᱵᱟᱵᱩ, ᱩᱱᱤ ᱢᱮᱱᱟᱭ᱾ ᱫᱤᱭᱳ, ᱫᱤᱭᱳ, ᱪᱷᱟᱲᱚ᱾ ᱨᱟᱭᱵᱟᱨᱤ ᱜᱮ ᱵᱮᱵᱚᱥᱛᱷᱟ ᱦᱮᱱᱟᱜᱼᱟ ᱫᱚ᱾ ᱦᱳᱭ᱾ ᱦᱮᱸ᱾ ᱛᱚᱵᱮ ᱛᱚ ᱦᱚᱲ ᱨᱮᱸᱜᱮᱡᱟ᱾ ᱦᱳᱭ ᱫᱟᱫᱟ, ᱚᱱᱛᱮ ᱨᱮ ᱵᱷᱤᱛᱟᱹᱨ ᱥᱮᱫ ᱡᱮᱛᱮ ᱵᱮᱵᱚᱥᱛᱷᱟ ᱦᱩᱭ ᱟᱠᱟᱱᱟ᱾ ᱨᱮᱰᱤ ᱟᱠᱟᱱᱟ ᱛᱚ? ᱚᱸᱰᱮ ᱫᱚᱦᱚ ᱠᱟᱜ ᱚᱲᱟᱜ ᱨᱮ᱾ ᱵᱚᱞᱚ ᱞᱮᱱ ᱜᱮᱞᱮ ᱧᱟᱢ ᱚᱰᱚᱠ ᱠᱟᱛᱮ᱾ ଏଇ, ରଖ। ଏ, ଦିଅ ରେ କଣ? ଏଇ, ଫଟାଫଟ ଦିଅ। ᱵᱚᱲᱟ ᱞᱮᱴ ᱠᱚᱨᱮ᱾ ᱜᱟᱣᱲᱮ ᱜᱚ ᱫᱚᱦᱚᱭ ᱵᱤᱱ, ᱚᱱᱟ ᱦᱚᱸ ᱵᱟᱝᱟ᱾ ᱜᱚ ᱫᱚᱦᱚᱭ ᱵᱤᱱ᱾ ᱜᱚ ᱫᱚᱦᱚᱭ ᱵᱤᱱ, ᱦᱳᱭ᱾ ᱜᱚ ᱫᱚᱦᱚᱭ ᱵᱤᱱ ᱥᱮ, ᱚᱱᱟ ᱫᱚ ᱴᱟᱭᱤᱢ᱾ ᱚᱱᱠᱟ ᱜᱚ ᱫᱚᱦᱚ ᱫᱚ ᱵᱟᱝᱟ᱾ ᱜᱚ ᱫᱚᱦᱚ ᱫᱚ ᱵᱟᱝᱟ, ᱮ ᱵᱤᱴᱤ᱾ ᱜᱚ ᱫᱚᱦᱚᱭ ᱵᱤᱱ, ᱜᱚ ᱫᱚᱦᱚᱭ ᱵᱤᱱ᱾ ᱜᱚ ᱫᱚᱦᱚ ᱠᱚᱫᱚ ᱵᱟᱝᱟ᱾ ᱥᱟᱹᱲᱤ ᱞᱤᱧ ᱠᱤᱨᱤᱧ ᱟᱢᱟ, ᱵᱟᱠᱷᱟᱱ ᱡᱟᱦᱟᱱᱟᱜ ᱚᱱᱟ ᱜᱚ ᱫᱚᱦᱚᱭ ᱵᱤᱱ᱾ ᱵᱟᱠᱷᱟᱱ ᱯᱩᱭᱥᱟᱹ ᱮᱢᱟᱭ ᱵᱤᱱ᱾ ᱠᱟᱹᱣᱰᱤ ᱮᱢᱟᱭ ᱵᱤᱱ᱾ ᱠᱤᱨᱤᱧ ᱟᱢᱟᱞᱤᱧ᱾ ᱟᱠᱚ ᱯᱟᱦᱴᱟ ᱨᱮ ᱵᱟᱹᱱᱩᱜ ᱠᱚᱣᱟ᱾ ᱟᱠᱚ ᱯᱟᱦᱴᱟ ᱨᱮᱫᱚ ᱵᱟᱹᱱᱩᱜ ᱠᱚᱣᱟ᱾ ᱤᱫᱩ, ᱦᱮᱸ᱾ ᱵᱟᱹᱱᱩᱜ ᱠᱚᱣᱟ᱾ ᱟᱠᱚ ᱯᱟᱦᱴᱟ ᱫᱚ ᱵᱟᱹᱱᱩᱜ ᱠᱚᱣᱟ ᱩᱱᱠᱩ ᱫᱚ᱾ ᱵᱟᱹᱱᱩᱜ ᱠᱚᱣᱟ᱾ ᱨᱮᱸᱜᱮᱡ ᱟᱠᱟᱫ ᱠᱚᱣᱟ, ᱮᱱᱟᱝ ᱠᱷᱚᱱ ᱚᱵᱚᱥᱛᱷᱟ ᱟᱠᱟᱫ ᱞᱮᱭᱟ᱾ ᱮᱱᱟᱝ ᱠᱷᱚᱱ ᱚᱵᱚᱥᱛᱷᱟ ᱟᱠᱟᱫ ᱞᱮᱭᱟ ᱟᱞᱮ ᱫᱚ᱾ ᱯᱟᱸᱪ ᱡᱚᱱ᱾ ᱜᱚ ᱫᱚᱦᱚᱭ ᱵᱤᱱ, ᱜᱚ ᱫᱚᱦᱚᱭ ᱵᱤᱱ, ᱚᱱᱟ ᱴᱮᱠᱮᱱ ᱟᱹᱰᱤ ᱡᱳᱨ ᱜᱚᱴᱮ ᱨᱤᱡᱤᱰ ᱫᱷᱚᱨᱞᱟ ᱵᱮᱲᱮ ᱥᱚᱢᱚᱭ, ᱜᱚᱴᱮ ᱡᱤᱱᱤᱥ ᱨᱤᱡᱤᱰ ᱠᱚᱨᱞᱟ ᱵᱮᱲᱮ ᱟᱞᱮ ᱯᱟᱱᱤᱥᱢᱮᱱᱴ ᱞᱮ ᱧᱟᱢ᱾ ᱟᱨᱮ, ᱟᱨᱮ, ᱟᱨᱮ᱾ ᱚᱱᱟ ᱫᱚ ᱵᱟᱯᱮ ᱵᱩᱡᱷᱟᱹᱣ ᱫᱟᱲᱮᱭᱟᱜ ᱠᱟᱱᱟ, ᱢᱟᱱᱮ ᱵᱟᱭ ᱵᱩᱡᱷᱟᱹᱣ ᱠᱟᱱᱟ ᱥᱚᱢᱟᱡᱽ ᱪᱮᱫ ᱞᱮᱠᱟ ᱫᱚᱱᱰᱚ ᱠᱟᱱᱟ᱾ ᱟᱨ ᱜᱚᱜ ᱫᱚᱦᱚᱭ ᱢᱮ᱾ ᱡᱳᱨᱮ ᱜᱚᱜ᱾ ଆରେ, ମୁଁ କଣ ସେଟା ମୁଁ କହିବାର ମୋର, କହିବାର ମୋର କାମ। ମୁଁ କଣ ଦେବି ନା କଣ ସେଟା ମୁଁ ଦେବି? ହେଁ? ଖାଲି ମୋର ବକବାର କାମ, ଇଏ ଭାଷଣ ବାଲା। ଦେବେ ନା ଦେବେ ମୋର ବକବାର କାମ। ଆରେ, ᱜᱚᱜ ᱫᱚᱦᱚᱭ ᱛᱟᱠᱚ ᱠᱚ᱾ ᱟᱹᱞᱤᱧ ᱦᱚᱸ ᱪᱮᱫ ᱞᱤᱧ ᱵᱟᱲᱟᱭ ᱠᱟᱱᱟ, ᱪᱮᱫ ᱥᱟᱵ ᱦᱚᱪᱚ ᱪᱚᱞᱚ, ᱪᱚᱞᱚ᱾ ᱪᱷᱤᱸᱰᱚ, ᱪᱷᱤᱸᱰᱚ, ᱪᱷᱤᱸᱰᱚ᱾ ᱟᱨᱮ, ᱫᱷᱚᱨᱚ ᱱᱟ᱾ ᱟᱨᱮ᱾ ᱟᱨ ᱚᱱᱟ ᱛᱮᱜᱮᱧ ᱢᱮᱱᱟ, ᱩᱱᱟᱹᱜ ᱜᱷᱟᱹᱲᱤᱡ ᱯᱮ ᱫᱚᱦᱚ ᱞᱮᱠᱷᱟᱱ ᱱᱚᱰᱮ ᱫᱟᱜ, ᱱᱚᱰᱮ ᱫᱟᱜ ᱤᱭᱟᱹ᱾ ᱪᱚᱞᱚ, ᱪᱚᱞᱚ, ᱱᱚᱣᱟ ᱫᱷᱚᱥᱟ ᱪᱚᱞᱚ᱾ ᱮ, ᱨᱚᱛᱷᱟ, ᱪᱚᱞᱚ, ᱞᱟᱜᱟᱣ᱾ ᱜᱟᱱᱚᱜ ᱠᱷᱟᱱ ᱫᱚ ᱚᱸᱰᱮ ᱯᱟᱛᱲᱟ ᱠᱚ ᱥᱟᱵᱚᱜᱼᱟ᱾ ᱢᱮᱱᱟᱜ ᱞᱮ ᱫᱚ, ᱢᱮᱱᱟᱜ ᱞᱮ ᱫᱚ, ᱟᱢ ᱛᱟᱦᱮᱱᱟ ᱦᱟᱱᱛᱮ ᱨᱮ᱾ ᱚᱸᱰᱮ ᱦᱚᱸ, ᱚᱸᱰᱮ ᱥᱟᱵᱚᱜ ᱢᱮ᱾ ᱤᱫᱤ ᱠᱟᱛᱮ᱾ ᱱᱟᱥᱮ ᱱᱟᱥᱮ ᱦᱟᱞᱠᱟ ᱦᱟᱞᱠᱟ᱾ ᱠᱟᱴᱠᱚᱢ ᱮᱢ, ᱠᱟᱴᱠᱚᱢ ᱮᱢ᱾ ᱯᱩᱪᱩᱡ ᱠᱮᱫᱮᱭᱟ ᱢᱟ᱾ ᱮᱴᱟᱜ ᱫᱟᱜ ᱵᱷᱚᱨᱱᱟᱭ ᱠᱷᱟᱱ᱾ ᱱᱚᱰᱮ ᱜᱮ ᱫᱩᱞ ᱠᱟᱜ ᱢᱮ ᱛᱟᱦᱮᱸ ᱠᱟᱱᱟ᱾ ᱱᱚᱰᱮ ᱨᱮᱦᱚᱸ ᱫᱩᱞ ᱠᱟᱜ ᱢᱮ᱾ ᱦᱮᱸ? ᱱᱚᱰᱮ ᱨᱮᱦᱚᱸ ᱫᱩᱞ ᱠᱟᱜ ᱢᱮ᱾ ᱵᱟᱝᱟ ᱫᱚ ᱚᱸᱰᱮ ᱫᱩᱞ ᱩᱪᱟᱹᱲ ᱠᱟᱜ ᱠᱷᱟᱱᱮ ᱠᱷᱟᱹᱞᱤ ᱩᱪᱟᱹᱲ ᱞᱟᱹᱜᱤᱫ ᱜᱮ ᱥᱮ ᱚᱱᱟ ᱫᱚ᱾ ᱱᱮᱛᱮ ᱨᱮ ᱫᱚᱦᱚ ᱠᱟᱜ ᱢᱮᱥᱮ, ᱞᱤᱸᱡᱤ ᱦᱚᱪᱚᱣᱟᱱ ᱜᱮᱥᱮ᱾ ᱱᱚᱣᱟ ᱨᱮ ᱫᱩᱞ᱾ ᱫᱟᱜ ᱵᱷᱚᱨᱱᱟ ᱧᱚᱜ ᱢᱮ ᱵᱟᱹᱴᱩ ᱛᱮ ᱫᱷᱟᱨᱟ ᱨᱮᱦᱚᱸ᱾ ᱞᱚᱴᱟ ᱨᱮᱦᱚᱸ ᱵᱟᱹᱴᱩ᱾ ᱟᱹᱰᱤ ᱵᱟᱡᱮ ᱫᱚ ᱥᱤᱛᱩᱝ ᱠᱟᱱᱟ, ᱥᱤᱛᱩᱝ ᱠᱟᱱᱟ᱾ ᱪᱟᱵᱟᱭᱮᱱᱟ ᱠᱚ ᱡᱚᱛᱚ᱾ ᱫᱟᱜ ᱠᱚ ᱱᱟᱦᱟᱜ ᱠᱚ ᱡᱚᱢ ᱵᱟᱲᱟᱭᱮᱫᱼᱟ ᱠᱟᱴᱠᱚᱢ᱾ ᱦᱩᱭᱩᱜᱼᱟ᱾ ᱮᱢ ᱛᱮᱜᱮ ᱦᱩᱭᱩᱜᱼᱟ᱾ ᱵᱟᱭ ᱮᱢᱟᱭ ᱠᱷᱟᱱ ᱫᱚ ᱚᱠᱟᱢ ᱧᱟᱢᱟ? ପଇସା ଦିଅ ସେମାନଙ୍କୁ, ସେମାନେ କାଟିବେ ସେମାନେ। ପଇସା ଦିଅ ରେ, ଛାଡ଼ ସେମାନେ। ᱯᱟᱣᱲᱟ᱾